ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱦᱚᱞᱟᱱᱟᱜ ᱵᱷᱤᱰᱤᱭᱳ ᱨᱮᱯᱮ ᱧᱮᱞ ᱠᱟᱫᱟ, ᱵᱟᱵᱟ ᱟᱡ ᱵᱟᱵᱟᱭ ᱦᱮᱡ ᱟᱠᱟᱱᱟ ᱱᱚᱸᱰᱮ᱾ ᱚᱱᱟ ᱦᱚᱛᱮᱡ ᱛᱮ ᱤᱧ ᱫᱚ ᱦᱟᱹᱠᱩ ᱞᱮ ᱦᱟᱛᱟᱣ ᱟᱠᱟᱫ ᱠᱚᱣᱟ᱾ ᱟᱨ ᱱᱚᱜᱼᱚᱭ ᱦᱟᱹᱠᱩᱧ ᱥᱟᱞᱟᱭᱮᱫ ᱠᱚᱣᱟ, ᱠᱩᱧ ᱵᱩᱴᱟᱹ ᱨᱮ ᱦᱟᱹᱠᱩᱧ ᱥᱟᱞᱟᱭᱮᱫ ᱠᱚᱣᱟ᱾ ᱟᱨ ᱩᱱᱠᱩ ᱦᱟᱹᱠᱩ ᱵᱟᱞᱟ ᱮᱛᱚ ᱨᱟᱹᱜᱤᱢ ᱧᱮᱞ ᱠᱚᱣᱟ, ᱦᱟᱹᱠᱩ ᱥᱮ ᱮᱢᱱᱤ ᱛᱮᱯᱮ ᱜᱮᱫ ᱠᱚᱣᱟ, ᱛᱟᱦᱚᱞᱮ ᱚᱱᱮ ᱪᱤᱭᱚᱸᱜ ᱛᱮᱫ ᱪᱷᱟᱲᱟ ᱞᱮᱠᱷᱟᱱ ᱪᱤᱠᱟᱹᱜᱼᱟ? ᱚᱱᱟ ᱟᱨᱦᱚᱸ ᱠᱚ ᱫᱚᱦᱚ ᱠᱟᱜᱼᱟ, ᱚᱱᱟ ᱟᱞᱟᱫᱟ ᱛᱮ ᱟᱨᱦᱚᱸ ᱥᱟᱞᱟᱭ ᱦᱩᱭᱩᱜᱼᱟ᱾ ᱚᱱᱟᱜᱤᱧ ᱥᱟᱞᱟᱭᱮᱫᱟ ᱱᱚᱜᱼᱚᱭ᱾ ᱟᱨ ᱱᱚᱜᱼᱚᱭ ᱦᱟᱹᱠᱩ ᱠᱚ ᱥᱟᱞᱟ ᱦᱩᱭ ᱠᱟᱛᱮ ᱚᱲᱟᱜ ᱤᱧ ᱟᱹᱜᱩ ᱟᱠᱟᱫ ᱠᱚᱣᱟ, ᱫᱤᱭᱮ ᱮᱠᱟᱞ ᱛᱤᱧ ᱵᱷᱟᱹᱡᱤ ᱠᱚᱣᱟ᱾ ᱟᱨ ᱟᱞᱮ ᱱᱤᱛᱚᱜ ᱞᱮ ᱦᱮᱡ ᱟᱠᱟᱱᱟ, ᱪᱮᱫ ᱤᱭᱟᱹ ᱦᱮᱡ ᱟᱠᱟᱱᱟ? ᱠᱩᱸᱫᱽᱨᱤ ᱜᱚᱫ ᱥᱮ ᱠᱚᱸᱰᱷᱟ? ᱢᱟᱱᱮ ᱦᱚᱪᱪᱷᱮ ᱠᱟᱞᱞᱟ ᱢᱟᱪᱟ ᱨᱮ ᱠᱚᱸᱰᱷᱟ ᱫᱟᱨᱮ ᱢᱮᱱᱟᱜᱼᱟ, ᱫᱤᱭᱮ ᱚᱱᱟ ᱠᱚᱸᱰᱷᱟ ᱜᱚᱫ ᱜᱮᱞᱮ ᱦᱮᱡ ᱟᱠᱟᱱᱟ, ᱛᱟᱨᱟᱥ ᱟᱨ ᱡᱷᱩᱛᱨᱟᱹ ᱟᱨ ᱤᱧ᱾ ᱛᱚ ᱚᱱᱟ ᱜᱮᱞᱮ ᱜᱚᱫ ᱤᱫᱤ ᱞᱟᱹᱜᱤᱫ ᱱᱤᱛᱚᱜ᱾ ᱟᱨ ᱵᱟᱵᱟ ᱫᱚ ᱮᱠᱞᱟ ᱜᱤᱧ ᱵᱟᱹᱜᱤ ᱦᱚᱴᱚ ᱠᱟᱫᱮᱭᱟ ᱟᱡ ᱵᱟᱵᱟ ᱴᱷᱮᱱ, ᱟᱨ ᱤᱧ ᱢᱟ ᱢᱮᱱᱟᱭᱟ, ᱮᱠᱞᱟ ᱫᱚ ᱵᱟᱝ, ᱢᱟᱱᱮ ᱢᱮᱱᱟᱜ ᱠᱚᱣᱟ ᱚᱲᱟᱜ ᱨᱮ ᱡᱚᱛᱚ ᱦᱚᱲ ᱜᱮ᱾ ᱟᱨ ᱤᱧ ᱛᱩᱯᱩ ᱦᱚᱴᱚ ᱠᱟᱫᱮᱭᱟ, ᱛᱮᱦᱮᱧ ᱫᱚ ᱩᱵ ᱞᱮ ᱠᱟᱢᱪᱤ ᱠᱮᱫᱮᱭᱟ᱾ ᱧᱮᱞ ᱠᱮᱫᱮᱭᱟ ᱵᱤᱱ ᱩᱵ ᱞᱮ ᱠᱟᱢᱪᱤ ᱠᱮᱫᱮᱭᱟ? ᱧᱮᱞ ᱠᱮᱫᱮᱭᱟ? ᱩᱵ ᱞᱮ ᱠᱟᱢᱪᱤ ᱠᱮᱫᱮᱭᱟ, ᱠᱟᱨᱚᱱ ᱫᱚ ᱦᱚᱪᱪᱷᱮ ᱨᱟᱵᱟᱝ ᱫᱤᱱ ᱦᱤᱡᱩᱜ ᱠᱟᱱᱟ, ᱫᱚᱢᱮ ᱩᱵ ᱢᱟᱱᱮ ᱴᱩᱯᱤ ᱥᱟᱶ ᱫᱚᱢᱮ ᱛᱩᱞᱚᱜ ᱠᱟᱱ ᱛᱟᱭᱟ᱾ ᱮᱭ ᱡᱚᱱᱱᱚ ᱤᱧ ᱦᱚᱯᱚᱱᱤᱧ ᱢᱮᱛᱟᱭ ᱠᱟᱱᱟ, "ᱠᱟᱢᱪᱤᱭᱮ ᱢᱮ, ᱟᱫᱚ ᱚᱲᱟᱜ ᱞᱮ ᱪᱟᱞᱟᱜᱼᱟ ᱜᱟᱯᱟ ᱫᱚ᱾" ᱮᱭ ᱡᱚᱱᱱᱚ ᱠᱟᱢᱪᱤ ᱠᱮᱫᱮᱭᱟᱞᱮ᱾ ᱟᱨ ᱱᱚᱜᱼᱚᱭ ᱠᱚᱸᱰᱷᱟ ᱟᱹᱰᱤ ᱢᱟᱨᱟᱝ ᱜᱮᱭᱟ᱾ ᱟᱨ ᱱᱤᱭᱟᱹ ᱞᱟᱦᱟ ᱢᱤᱫ ᱫᱷᱟᱣ ᱤᱧ ᱦᱮᱡ ᱞᱮᱱᱟ, ᱫᱤᱭᱮ ᱚᱱᱟ ᱵᱷᱤᱰᱤᱭᱳᱧ ᱠᱚᱨᱟᱣ ᱞᱮᱫᱟ, ᱫᱤᱭᱮ ᱚᱱᱟ ᱵᱟᱹᱧ ᱥᱮᱭᱟᱨ ᱠᱟᱫᱟ᱾ ᱟᱫᱚ ᱚᱱᱟ ᱫᱚ ᱚᱠᱟᱭᱮᱱ ᱛᱤᱧ ᱪᱚ, ᱰᱤᱞᱤᱴ ᱮᱱ ᱛᱤᱧ ᱪᱚ, ᱪᱤᱠᱟᱹ ᱠᱟᱱ ᱛᱤᱧ ᱪᱚ, ᱤᱧ ᱦᱚᱸ ᱴᱷᱤᱠ ᱢᱚᱛᱚ ᱵᱟᱹᱧ ᱧᱮᱞ ᱠᱟᱫᱟ᱾ ᱢᱮᱱᱟᱜ ᱜᱮᱭᱟ ᱦᱚᱭᱛᱳ ᱜᱮᱞᱟᱨᱤ ᱨᱮᱜᱮ᱾ ᱡᱩᱫᱤᱧ ᱧᱟᱢ ᱠᱷᱟᱱᱤᱧ ᱵᱷᱟᱜᱮ ᱜᱮ, ᱟᱨ ᱵᱟᱹᱧ ᱧᱟᱢ ᱠᱷᱟᱱ ᱟᱨᱚ ᱵᱷᱟᱜᱮ᱾ ᱟᱨ ᱱᱩᱠᱤᱱ ᱫᱚ ᱠᱚᱸᱰᱷᱟ ᱜᱚᱫ ᱱᱮ ᱯᱟᱥ, ᱱᱩᱠᱤᱱ ᱫᱚ ᱥᱚᱥᱟ ᱡᱚᱢ ᱠᱤᱱ ᱦᱮᱡ ᱟᱠᱟᱱᱟ᱾ ᱡᱟᱦᱟᱱᱟᱜ ᱮᱢ ᱠᱟᱹᱢᱤ ᱦᱚᱪᱚ ᱠᱤᱱᱟ, "ᱥᱚᱥᱟ ᱯᱮ ᱤᱢᱟᱹᱧ ᱯᱮ᱾" ᱮᱱᱟᱱ ᱠᱷᱚᱱ ᱠᱤᱱ ᱯᱟᱸᱡᱟᱭᱮᱫᱟ ᱴᱷᱤᱠ ᱜᱮ, ᱱᱩᱠᱤᱱ ᱫᱚ ᱥᱚᱥᱟ ᱫᱟᱨᱮ ᱜᱮ ᱵᱟᱹᱠᱤᱱ ᱫᱤᱥᱟᱹᱭᱮᱫᱟ᱾ ᱥᱚᱥᱟ ᱫᱟᱨᱮ ᱫᱚᱠᱤᱱ ᱧᱮᱧᱟᱢ ᱠᱟᱫᱟ ᱢᱤᱫᱴᱮᱱ, ᱠᱤᱱᱛᱩ ᱱᱚᱣᱟ ᱨᱮ ᱡᱚ ᱵᱟᱹᱱᱩᱜᱼᱟ᱾ ᱵᱟᱹᱧ ᱩᱫᱩᱜ ᱟᱹᱠᱤᱱᱟ ᱚᱠᱟ ᱴᱷᱮᱱ ᱫᱟᱨᱮ ᱢᱮᱱᱟᱜᱼᱟ, ᱥᱚᱥᱟ ᱫᱟᱨᱮ᱾ ᱱᱚᱜᱼᱚᱭ ᱛᱚ ᱥᱚᱥᱟ ᱫᱟᱨᱮ, ᱚᱱᱮ ᱛᱚᱨᱟ ᱥᱚᱥᱟ ᱫᱟᱨᱮ, ᱚᱱᱮ ᱧᱮᱞ ᱵᱤᱱ ᱫᱚ ᱚᱸᱰᱮ᱾ ᱥᱚᱥᱟ ᱜᱚᱫ ᱠᱤᱱ ᱦᱮᱡ ᱟᱠᱟᱱᱟ᱾ ᱧᱮᱞ ᱵᱤᱱ, ᱥᱚᱥᱟ ᱧᱮᱞ ᱵᱤᱱ, ᱡᱚ ᱢᱮᱱᱟᱜᱼᱟ ᱥᱮ ᱪᱮᱫ? ᱟᱞᱚᱵᱤᱱ ᱠᱷᱟᱹᱯᱟᱹᱨᱤᱭᱟ, ᱚᱱᱮ ᱛᱚ ᱞᱟᱦᱟ ᱠᱚᱨᱮ ᱟᱨᱦᱚᱸ ᱫᱟᱨᱮ ᱢᱮᱱᱟᱜᱼᱟ᱾ ᱪᱮᱫ ᱞᱮᱠᱟ ᱠᱤᱱ ᱯᱟᱸᱡᱟᱭᱮᱫᱟ᱾ ᱡᱟᱹᱞᱤ ᱡᱟᱹᱞᱤᱭᱟᱜ ᱫᱚ ᱵᱟᱝ, ᱦᱮᱸ, ᱢᱚᱴᱟ ᱢᱚᱴᱟ᱾ ᱵᱟᱨ ᱦᱚᱲ ᱵᱟᱨᱭᱟ ᱜᱚᱫ ᱠᱮᱫᱟ ᱵᱤᱱ ᱵᱮᱥ᱾ ᱵᱮᱥᱤ ᱫᱟᱨᱮ ᱫᱚ ᱵᱟᱝ, ᱱᱚᱣᱟ ᱫᱚ ᱞᱟᱦᱟᱛᱮ ᱦᱚᱪᱪᱷᱮ ᱠᱟᱞᱞᱟ ᱠᱷᱮᱛ ᱨᱮ ᱯᱳᱭᱞᱳ ᱥᱚᱥᱟ ᱠᱤᱱ ᱨᱚᱦᱚᱭ ᱞᱮᱫᱟ ᱤᱧ ᱢᱟ ᱛᱟᱹᱠᱤᱱ᱾ ᱫᱤᱭᱮ ᱥᱚᱥᱟ ᱵᱷᱟᱜᱮ ᱴᱷᱤᱠ ᱵᱟᱝ ᱦᱩᱭ ᱞᱮᱱ ᱛᱟᱹᱠᱤᱱᱟ, ᱢᱤᱫ ᱵᱟᱨ ᱫᱟᱨᱮᱭᱮᱱᱟ ᱟᱨ ᱜᱚᱡ ᱪᱟᱵᱟᱭᱮᱱᱟ᱾ ᱳᱭ ᱡᱚᱱᱱᱚ ᱟᱫᱚ ᱠᱟᱞᱞᱟ ᱠᱤᱱ ᱨᱚᱦᱚᱭ ᱠᱮᱫᱟ᱾ ᱦᱮᱸ, ᱚᱱᱟ ᱠᱷᱚᱱ ᱧᱮᱞ ᱵᱤᱱ ᱥᱮ ᱢᱚᱴᱟᱣᱟᱜ ᱢᱮᱱᱟᱜᱼᱟ ᱛᱚ, ᱚᱱᱟ ᱠᱚᱨᱮ ᱧᱮᱞ ᱵᱤᱱ᱾ ᱡᱩᱫᱤ ᱵᱟᱵᱤᱱ ᱧᱟᱢᱟ, ᱱᱚᱣᱟ ᱫᱤᱱ ᱜᱮ ᱜᱚᱫ ᱵᱤᱱ᱾ ᱟᱨ ᱫᱤᱱᱟᱹᱢ ᱜᱮ ᱤᱧ ᱢᱟ ᱤᱫᱤᱭᱟ ᱠᱷᱟᱹᱡᱟᱹᱲᱤ ᱥᱟᱶ ᱡᱚᱢᱟᱞᱮ ᱥᱮᱛᱟᱜ ᱨᱮ᱾ ᱤᱧ ᱫᱚ ᱴᱷᱟᱱᱰᱟ ᱞᱟᱜᱟᱣ ᱦᱚᱛᱮᱡ ᱛᱮ ᱠᱷᱩᱵ ᱮᱠᱴᱟ ᱵᱟᱹᱧ ᱡᱚᱢ ᱮᱫᱟ ᱥᱚᱥᱟ, ᱵᱟᱠᱷᱟᱱ ᱥᱚᱥᱟ ᱡᱚᱢ ᱫᱚ ᱠᱳᱱᱳ ᱵᱮᱯᱟᱨ ᱵᱟᱝ ᱠᱟᱱᱟ᱾ ᱦᱟᱯᱮ ᱠᱤᱱ ᱯᱟᱸᱡᱟᱭᱮᱫᱟ, ᱧᱟᱢ ᱫᱟᱠᱤᱱ ᱥᱮ ᱵᱟᱝ᱾ ᱤᱧ ᱫᱚ ᱠᱚᱸᱰᱷᱟᱧ ᱜᱚᱫ ᱦᱚᱫ ᱞᱮᱫ ᱜᱮ᱾ ᱦᱟᱸᱰᱮ ᱵᱟᱵᱟ ᱜᱳᱞ ᱫᱟᱭ ᱥᱮ ᱪᱤᱠᱟᱹᱭᱮᱫᱟᱭ, ᱛᱩᱯᱩ ᱦᱚᱴᱚ ᱠᱟᱹᱫᱤᱧ ᱟᱨᱤᱧ ᱦᱮᱡ ᱟᱠᱟᱱᱟ᱾ ᱟᱨ ᱤᱧ ᱢᱟ ᱚᱱᱛᱮ ᱫᱟᱠᱟᱭ ᱪᱚᱸᱫᱟ ᱟᱠᱟᱫᱟ, ᱫᱟᱠᱟ ᱩᱛᱩ ᱤᱥᱤᱱ ᱦᱩᱭᱩᱜᱼᱟ ᱛᱟᱲᱟᱛᱟᱲᱤ᱾ ᱱᱤᱛᱚᱜ ᱫᱚ ᱟᱹᱰᱤ ᱩᱥᱛᱟᱹᱨ ᱜᱮ ᱵᱟᱡᱟᱣ ᱟᱠᱟᱱᱟ, ᱚᱱᱠᱟ 12ᱴᱟ ᱜᱟᱱ ᱡᱟᱹᱱᱤᱡ ᱥᱟᱰᱮᱜ ᱠᱟᱱᱟ᱾ ᱱᱚᱜᱼᱚᱭ ᱚᱱᱟ ᱥᱚᱥᱟ, ᱥᱚᱥᱟᱧ ᱞᱟᱹᱭᱫᱟ᱾ ᱠᱚᱸᱰᱷᱟ᱾ ᱠᱚᱸᱰᱷᱟ, ᱮᱠᱫᱚᱢ ᱴᱟᱴᱠᱟ ᱴᱟᱴᱠᱟ ᱠᱚᱸᱰᱷᱟ᱾ ᱱᱚᱣᱟ ᱠᱚᱸᱰᱷᱟ ᱟᱨ ᱦᱟᱹᱠᱩ ᱵᱚᱦᱚᱜ ᱤᱧ ᱩᱛᱩᱭᱟ ᱢᱚᱱᱮ ᱠᱟᱹᱫᱟᱹᱧ, ᱤᱱᱟᱹ ᱦᱚᱛᱮᱡ ᱛᱮ ᱱᱚᱣᱟ ᱠᱚᱸᱰᱷᱟ ᱤᱫᱤ ᱜᱤᱧ ᱦᱮᱡ ᱟᱠᱟᱱᱟ᱾ ᱛᱚ ᱜᱚᱫ ᱞᱮᱫ ᱜᱤᱧ, ᱜᱚᱫ ᱟᱠᱟᱱᱟ, ᱟᱹᱰᱤ ᱪᱷᱟᱴ ᱜᱚᱫ ᱟᱠᱟᱱᱟ, ᱜᱟᱫᱟᱨ ᱟᱠᱟᱱᱟ ᱟᱨᱠᱤ, ᱵᱷᱟᱜᱮ ᱴᱷᱤᱠ ᱫᱚ ᱵᱟᱭ ᱵᱤᱞᱤ ᱟᱠᱟᱱᱟ, ᱥᱚᱵᱩᱡ ᱥᱚᱵᱩᱡ ᱜᱮ ᱨᱮᱦᱚᱸ ᱜᱟᱫᱟᱨ ᱟᱠᱟᱱᱟ ᱵᱷᱟᱜᱮ ᱴᱷᱤᱠ᱾ ᱛᱚ ᱱᱚᱣᱟ ᱤᱫᱤ ᱠᱟᱛᱮ ᱚᱲᱟᱜ ᱪᱟᱞᱟᱣ ᱦᱩᱭᱩᱜᱼᱟ ᱟᱨ ᱩᱛᱩᱭ ᱦᱩᱭᱩᱜᱼᱟ᱾ ᱟᱨ ᱫᱟᱠᱟ ᱠᱚ ᱡᱚᱢ ᱵᱟᱲᱟ ᱠᱟᱛᱮ ᱠᱟᱹᱴᱤᱡ ᱡᱤᱨᱟᱹᱣ ᱦᱩᱭᱱᱟ᱾ ᱫᱤᱭᱮ ᱚᱱᱟ ᱯᱚᱨᱮ ᱱᱚᱜᱼᱚᱭ ᱤᱧ ᱵᱷᱟᱹᱭ ᱟᱨ ᱵᱟᱵᱟ ᱟᱡ ᱵᱟᱵᱟ ᱠᱤᱱ ᱪᱟᱞᱟᱜ ᱠᱟᱱᱟ ᱵᱟᱡᱟᱨ ᱥᱮᱫ ᱠᱟᱹᱴᱤᱡ ᱚᱱᱛᱮ ᱫᱟᱬᱟ ᱫᱟᱬᱟ᱾ ᱟᱨ ᱵᱟᱵᱟ ᱠᱟᱹᱴᱤᱡ ᱨᱟᱱ ᱠᱤᱱ ᱟᱹᱜᱩ ᱛᱚᱨᱟᱭᱟ ᱚᱲᱟᱜ ᱪᱟᱞᱟᱣ ᱞᱟᱦᱟ᱾ ᱢᱟᱸᱫᱟᱜᱼᱟᱭ ᱛᱚ ᱱᱤᱛᱚᱝ, ᱳᱭ ᱡᱚᱱᱱᱚ ᱨᱟᱱ ᱞᱮ ᱤᱫᱤ ᱛᱚᱨᱟ ᱠᱟᱜᱼᱟ᱾ ᱛᱤᱨᱮ ᱢᱟᱸᱫᱟᱜᱼᱟᱭ ᱵᱟᱭ ᱢᱟᱸᱫᱟᱜᱼᱟ, ᱠᱳᱱᱳ ᱴᱷᱤᱠ ᱴᱷᱤᱠᱟᱹᱱᱟ ᱵᱟᱹᱱᱩᱜ ᱛᱟᱭᱟ᱾ ᱛᱚ ᱚᱱᱟ ᱦᱚᱛᱮᱡ ᱛᱮ ᱟᱹᱜᱩ ᱠᱤᱱ ᱪᱟᱞᱟᱜ ᱠᱟᱱᱟ ᱩᱱᱠᱤᱱ ᱫᱚ᱾ ᱟᱨ ᱟᱹᱞᱤᱧ ᱫᱚ ᱱᱚᱜᱼᱚᱭ ᱦᱮᱸ ᱱᱤᱛᱚᱜ ᱟᱹᱪᱩᱨ ᱵᱟᱲᱟᱜ ᱠᱟᱱᱟᱞᱤᱧ᱾ ᱡᱟᱹᱯᱤᱫ ᱠᱷᱚᱱ ᱵᱮᱨᱮᱫ ᱠᱟᱛᱮ ᱵᱟᱵᱟ ᱟᱬᱜᱚᱢᱮᱫ ᱜᱮᱭᱟ ᱴᱷᱤᱠ ᱢᱚᱛᱚ, ᱡᱟᱹᱱᱤᱡ ᱡᱟᱹᱯᱤᱫ ᱵᱟᱭ ᱨᱟᱹᱯᱩᱫ ᱟᱠᱟᱱ ᱛᱟᱭᱟ᱾ ᱟᱨ ᱱᱤᱭᱟᱹ ᱫᱚ ᱛᱟᱨᱯᱚᱨᱮᱨ ᱫᱤᱱᱟᱜ ᱥᱮᱛᱟᱜ ᱨᱮᱱᱟᱜ ᱵᱷᱤᱰᱤᱭᱳ ᱠᱟᱱᱟ᱾ ᱢᱟᱱᱮ ᱛᱮᱦᱮᱧ ᱫᱚ ᱧᱮᱞ ᱫᱟᱯᱮ ᱪᱮᱫ ᱞᱮᱠᱟᱭ ᱥᱤᱛᱩᱝ ᱠᱟᱫᱟ, ᱫᱚᱢᱮ ᱡᱳᱨᱮ ᱥᱤᱛᱩᱝ ᱠᱟᱫᱟ, ᱩᱫᱽᱜᱟᱹᱨ ᱜᱮ ᱵᱩᱡᱷᱟᱹᱜ ᱠᱟᱱᱟ, ᱩᱱᱟᱹᱜ ᱥᱤᱛᱩᱝ ᱠᱟᱫᱟ ᱥᱮᱛᱟᱜ ᱠᱷᱚᱱ ᱜᱮ᱾ ᱟᱨ ᱵᱟᱵᱟ ᱛᱟᱹᱠᱤᱱ ᱫᱚᱠᱤᱱ ᱠᱷᱮᱞ ᱡᱚᱱᱟᱜ ᱠᱟᱱᱟ ᱚᱸᱰᱮ᱾ ᱟᱨ ᱤᱧ ᱫᱚ ᱱᱚᱛᱮ ᱨᱮ ᱩᱛᱩᱧ ᱤᱥᱤᱱᱮᱫ ᱛᱟᱦᱮᱸᱫ᱾ ᱟᱨ ᱱᱤᱛᱚᱜ ᱫᱚ ᱯᱷᱟᱸᱠᱟ ᱥᱮᱫ ᱞᱮ ᱦᱮᱡ ᱟᱠᱟᱱᱟ ᱡᱷᱚᱛᱚ ᱦᱚᱲ᱾ ᱤᱧ ᱢᱟᱭ ᱢᱮᱛᱟ ᱞᱮ ᱠᱟᱱᱟ, "ᱠᱷᱚᱲ ᱜᱮᱫ ᱯᱮ ᱫᱚ ᱚᱱᱟ ᱫᱷᱟᱨᱮ", ᱳᱭ ᱡᱚᱱᱱᱚ ᱱᱚᱛᱮ ᱞᱮ ᱦᱮᱡ ᱟᱠᱟᱱᱟ ᱡᱷᱚᱛᱚ ᱠᱷᱟᱹᱨᱟᱹᱭ ᱫᱷᱟᱨᱮ᱾ ᱟᱨ ᱵᱟᱵᱟ ᱢᱚᱪᱟ ᱥᱚᱵ ᱥᱚᱢᱚᱭ ᱮᱠᱫᱚᱢ ᱠᱚᱥ ᱠᱚᱥᱚ᱾ ᱟᱡ ᱵᱟᱵᱟ ᱫᱚᱞᱤᱧ ᱢᱮᱛᱟᱭ ᱠᱟᱱᱟ ᱠᱷᱚᱲ ᱜᱮᱫ ᱢᱮ ᱟᱢᱜᱮ, ᱠᱟᱨᱚᱱ ᱤᱧ ᱢᱟ ᱢᱮᱛᱟᱞᱮ ᱠᱟᱱᱟ ᱠᱷᱚᱲ ᱜᱮᱫ ᱯᱮ ᱫᱚ, ᱟᱨ ᱵᱟᱝ ᱜᱮᱫ ᱠᱟᱛᱮ ᱩᱯᱟᱹᱭ ᱵᱟᱹᱱᱩᱜ, ᱜᱮᱫ ᱜᱮ ᱦᱩᱭᱩᱜᱼᱟ᱾ ᱟᱨ ᱛᱮᱦᱮᱧ ᱫᱚ ᱫᱚᱢᱮ ᱠᱟᱹᱢᱤ, ᱤᱧ ᱢᱟ ᱛᱟᱹᱠᱤᱱ ᱠᱚᱯᱤ ᱠᱤᱱ ᱢᱟᱜ ᱫᱟ, ᱫᱤᱭᱮ ᱠᱟᱨᱞᱟ ᱠᱤᱱ ᱯᱟᱣ ᱞᱟᱹᱜᱤᱫ, ᱦᱟᱱᱟ ᱱᱚᱣᱟ ᱫᱚᱢᱮ ᱠᱟᱹᱢᱤ᱾ ᱱᱚᱣᱟ ᱛᱮᱜᱮ ᱰᱟᱣᱩᱱᱞᱳᱰ᱾ ᱱᱚᱣᱟ ᱰᱟᱣᱩᱱᱞᱳᱰ᱾ ᱦᱚᱸᱜᱼᱚ ᱱᱚᱰᱮ ᱤᱭᱟᱹ ᱟᱫᱚ ᱤᱭᱟᱹ ᱱᱚᱰᱮ ᱪᱮᱫ ᱚᱞ ᱫᱟᱭ ᱤᱭᱟᱹ ᱠᱩᱥᱤ? ᱧᱩᱛᱩᱢ ᱚᱞᱚᱜ ᱛᱮ᱾ ᱵᱚᱱᱫᱚᱭᱮᱱᱟ᱾ ᱴᱷᱚᱲᱮᱝ, ᱧᱮᱞ ᱠᱩᱥᱤ ᱵᱚᱱᱫᱚ ᱴᱷᱚᱲᱮᱝ᱾ ᱠᱟᱱᱟ᱾ ᱪᱮᱫ ᱮᱢ ᱰᱤᱞᱤᱴ ᱵᱚᱱᱫᱚ ᱠᱟᱱᱟ, ᱧᱮᱞ ᱢᱮ᱾ ᱦᱮᱸ ᱥᱮ? ᱟᱫᱚ ᱠᱚ ᱵᱚᱱᱫᱚ ᱠᱟᱱᱟ᱾ ᱩᱠᱩᱨ ᱠᱩᱥᱤ ᱯᱷᱚᱜᱽᱞᱟ ᱰᱟᱴᱟ ᱧᱮᱞ ᱛᱟᱢᱟ ᱥᱮ? ᱧᱮᱞ ᱢᱮ᱾ ᱧᱮᱞ, ᱧᱮᱞ ᱵᱚᱱᱫᱚ ᱦᱚᱪᱚ ᱞᱟᱹᱜᱤᱫ ᱦᱮᱸ ᱪᱤᱠᱟᱹ? ᱮᱢᱟᱭ ᱢᱮ ᱫᱮ᱾ ᱫᱮ᱾ ᱪᱮᱫ ᱚᱞ ᱫᱟ? ᱦᱮᱸ, ᱧᱩᱛᱩᱢ᱾ ᱯᱷᱳᱴᱳᱭᱮᱫᱟ᱾ ᱱᱚᱜᱼᱚᱭ ᱡᱚᱢ ᱵᱟᱲᱟ ᱠᱟᱛᱮ ᱫᱩᱲᱩᱵ ᱦᱩᱭ ᱠᱟᱱᱟ, ᱫᱤᱭᱮ ᱥᱟᱹᱛᱟᱹᱜ ᱛᱮ ᱪᱟᱞᱟᱜ ᱦᱩᱭᱩᱜᱼᱟ ᱛᱟᱲᱟᱛᱟᱲᱤ ᱜᱮ᱾ ᱵᱟᱥ ᱥᱴᱮᱱᱰ ᱫᱚ ᱞᱟᱦᱟ ᱠᱷᱚᱱ ᱪᱟᱞᱟᱜ ᱦᱩᱭᱩᱜᱼᱟ, ᱵᱟᱠᱷᱟᱱ ᱵᱟᱥ ᱟᱨ ᱵᱟᱝ ᱧᱟᱢᱚᱜᱼᱟ᱾ ᱟᱨ ᱱᱤᱛᱚᱜ ᱫᱚ ᱵᱟᱥ ᱨᱮ, ᱢᱟᱱᱮ, ᱦᱤᱡᱩᱜ ᱥᱚᱢᱚᱭ ᱫᱚ ᱵᱟᱹᱧ ᱵᱷᱤᱰᱤᱭᱳ ᱠᱟᱫᱟ ᱮᱠᱟᱞᱛᱮ᱾ ᱟᱹᱰᱤ ᱥᱟᱺᱜᱤᱧ ᱞᱮ ᱛᱤᱭᱳᱜ ᱠᱟᱫᱟ ᱟᱞᱮᱭᱟᱜ ᱥᱩᱨ ᱜᱮ᱾ ᱟᱨ ᱚᱸᱰᱮ ᱠᱟᱹᱴᱤᱡ ᱵᱟᱥ ᱠᱚ ᱛᱤᱸᱜᱩ ᱟᱠᱟᱫ ᱛᱮ ᱵᱷᱤᱰᱤᱭᱳ ᱫᱟᱹᱧ᱾ ᱟᱨ ᱵᱟᱵᱟ ᱫᱚᱭ ᱡᱟᱹᱯᱤᱫ ᱟᱹᱜᱩᱭᱮᱫ ᱛᱟᱦᱮᱸᱫ ᱩᱱ ᱜᱷᱟᱹᱲᱤᱡ, ᱦᱮᱸ, ᱱᱤᱛᱚᱜ ᱮ ᱵᱮᱨᱮᱫ ᱮᱱᱟ᱾ ᱟᱨ ᱨᱮᱭᱟᱲ ᱜᱮ ᱵᱩᱡᱷᱟᱹᱜ ᱠᱟᱱᱟ ᱱᱤᱛᱚᱜ ᱫᱚ, ᱛᱟᱨᱟᱥᱤᱧ ᱟᱠᱟᱱᱟ ᱥᱮ᱾ ᱟᱨ ᱡᱟᱹᱯᱤᱫ ᱠᱷᱚᱱ ᱵᱮᱨᱮᱫ ᱠᱟᱛᱮ ᱫᱚ ᱢᱚᱱᱮᱭᱮᱫᱟ ᱚᱠᱟᱛᱤᱧ ᱦᱮᱡ ᱟᱠᱟᱱᱟ᱾ ᱦᱚᱲ ᱠᱚᱭ ᱠᱚᱭᱚᱜᱮᱫ ᱠᱚᱣᱟ᱾ ᱪᱮᱫ ᱞᱮᱠᱟᱭ ᱠᱚᱭᱚᱜᱮ ᱠᱟᱱᱟ ᱩᱱᱤ ᱦᱚᱲ᱾ ᱵᱮᱨᱮᱫ ᱠᱟᱛᱮ ᱡᱟᱹᱱᱤᱡ ᱚᱵᱟᱠ ᱜᱮ ᱵᱩᱡᱽ ᱫᱟ, ᱚᱠᱟ ᱨᱮᱠᱚ ᱟᱹᱜᱩ ᱠᱤᱫᱤᱧᱟ᱾ ᱟᱨ ᱱᱚᱜᱼᱚᱭ ᱧᱮᱞ ᱯᱮ ᱪᱮᱫ ᱞᱮᱠᱟ ᱵᱟᱹᱞᱤ ᱦᱟᱱᱮ ᱩᱱ ᱥᱚᱢᱚᱭ ᱫᱚ᱾ ᱩᱱ ᱫᱚ ᱫᱚᱢᱮ ᱞᱚᱥᱚᱫ ᱛᱟᱦᱮᱸ ᱠᱟᱱᱟ, ᱡᱮᱫᱤᱱ ᱞᱮ ᱪᱟᱞᱟᱣ ᱮᱱᱟ ᱥᱮ ᱱᱚᱣᱟ ᱨᱟᱥᱛᱟ ᱠᱚ ᱫᱚᱢᱮ ᱞᱚᱥᱚᱫ ᱛᱟᱦᱮᱸ ᱠᱟᱱᱟ, ᱛᱮᱦᱮᱧ ᱫᱚ ᱵᱟᱹᱞᱤ ᱠᱚ ᱫᱚᱦᱚ ᱠᱟᱫᱟ᱾ ᱟᱨ ᱨᱮᱭᱟᱲ ᱦᱚᱛᱮᱡ ᱛᱮ ᱵᱟᱵᱟ ᱥᱳᱭᱮᱴᱟᱨ ᱴᱩᱯᱤ ᱠᱚ ᱡᱷᱚᱛᱚᱧ ᱦᱚᱨᱚᱜ ᱠᱟᱫᱮᱭᱟ᱾ ᱟᱨ ᱱᱤᱛᱚᱜ ᱫᱚ ᱢᱟᱸᱡᱟᱱ ᱪᱟᱵᱟ ᱟᱠᱟᱱᱟ, ᱮᱠᱟᱞ 4ᱴᱟ, 4:30 ᱚᱱᱠᱟ ᱵᱟᱡᱟᱣ ᱟᱠᱟᱱᱟ᱾ ᱫᱚᱢᱮ ᱨᱮᱭᱟᱲ ᱜᱮ ᱵᱩᱡᱷᱟᱹᱜ ᱠᱟᱱᱟ᱾ ᱟᱨ ᱵᱷᱤᱰᱤᱭᱳ ᱨᱮᱱᱟᱜ ᱠᱳᱣᱟᱞᱤᱴᱤ ᱧᱮᱞ ᱛᱮᱜᱮ ᱯᱮ ᱵᱩᱡᱽ ᱫᱟ ᱛᱤᱱᱟᱹᱜ ᱡᱳᱨ ᱢᱟᱱᱮ ᱧᱩᱛ ᱦᱤᱡᱩᱜ ᱠᱟᱱᱟ ᱟᱨᱠᱤ᱾ ᱢᱟᱱᱮ ᱧᱩᱛ ᱧᱩᱛ ᱞᱮᱠᱷᱟᱱ ᱜᱮ ᱵᱩᱡᱟᱯᱮ ᱡᱮ ᱧᱤᱫᱟᱹᱜ ᱠᱟᱱᱟ ᱵᱷᱤᱰᱤᱭᱳ᱾ ᱢᱟᱱᱮ ᱧᱩᱛ ᱞᱮᱠᱷᱟᱱ ᱜᱮ ᱚᱴᱳᱢᱮᱴᱤᱠ ᱟᱡ ᱛᱮᱜᱮ ᱦᱮᱸᱫᱮᱜᱼᱟ ᱫᱚᱢᱮ᱾ ᱟᱨ ᱱᱚᱜᱼᱚᱭ ᱛᱤᱭᱳᱜ ᱟᱹᱜᱩ ᱠᱮᱫᱟᱞᱮ, ᱟᱨ ᱠᱟᱹᱡ ᱛᱟᱲᱟᱢ ᱤᱫᱤ ᱞᱮᱠᱷᱟᱱ ᱜᱮ᱾ ᱠᱟᱱᱠᱟᱱᱟ ᱜᱮ ᱵᱩᱡᱷᱟᱹᱣ ᱟᱹᱱᱤᱡᱼᱟ᱾ ᱩᱱ ᱥᱟᱺᱜᱤᱧ ᱠᱷᱚᱱ ᱵᱟᱥ ᱛᱮ ᱦᱮᱡ, ᱚᱠᱟ ᱴᱷᱮᱱ ᱜᱮ ᱵᱤᱨ ᱧᱟᱢᱚᱜ ᱠᱟᱱᱟ, ᱚᱸᱰᱮ ᱴᱷᱮᱱ ᱜᱮ ᱨᱮᱭᱟᱲ ᱠᱟᱱᱟ, ᱟᱨ ᱡᱟᱦᱟᱸ ᱴᱷᱮᱱᱮ ᱥᱤᱛᱩᱝ ᱮᱫᱟ, ᱚᱸᱰᱮ ᱫᱚ ᱡᱷᱟᱸᱡᱽ ᱜᱮ ᱵᱩᱡᱷᱟᱹᱜ ᱠᱟᱱᱟ᱾ ᱢᱟᱱᱮ ᱟᱵᱚᱦᱟᱣᱟ ᱜᱮ ᱮᱢᱚᱱ᱾ ᱦᱮᱡ ᱠᱟᱛᱮ ᱡᱤᱨᱟᱹᱣ ᱵᱟᱲᱟ ᱠᱟᱛᱮ ᱱᱚᱜᱼᱚᱭ ᱱᱤᱛᱚᱜ ᱫᱚ ᱨᱩᱴᱤᱧ ᱤᱥᱤᱱ ᱞᱟᱹᱜᱤᱫ᱾ ᱟᱨ ᱵᱟᱵᱟ ᱫᱚ ᱫᱚᱢᱮ ᱠᱷᱮᱞ ᱵᱟᱲᱟᱭᱮᱫᱟᱭ ᱟᱨ ᱠᱚᱭᱚᱜ ᱟᱠᱟᱫᱤᱧᱟ, ᱱᱚᱛᱮ ᱦᱮᱡ ᱫᱷᱟᱱᱫᱟᱭᱮᱫᱟᱭ᱾ ᱢᱟᱱᱮ ᱤᱧ ᱡᱟᱦᱟᱸ ᱨᱮ ᱟᱡ ᱦᱚᱸ ᱚᱸᱰᱮ ᱜᱮ᱾ ᱤᱧ ᱴᱷᱮᱱ ᱠᱷᱚᱱ ᱮᱠᱫᱚᱢ ᱞᱟᱲᱟ ᱜᱮ ᱵᱟᱝ ᱥᱟᱱᱟᱭᱮᱭᱟ ᱧᱤᱫᱟᱹ ᱵᱮᱲᱟ᱾ ᱥᱤᱧ ᱵᱮᱲᱟ ᱫᱚ ᱡᱟᱦᱟᱸ ᱞᱮᱠᱟᱛᱮ ᱛᱟᱦᱮᱱᱟᱭ, ᱧᱤᱫᱟᱹ ᱫᱚ ᱠᱤᱱᱛᱩ ᱤᱧ ᱥᱟᱶ ᱜᱮ ᱛᱟᱦᱮᱸ ᱥᱟᱱᱟᱭᱮᱭᱟ᱾ ᱡᱟᱦᱟᱸ ᱛᱤᱱᱟᱹᱜ ᱦᱮᱢ, ᱡᱟᱦᱟᱸ ᱛᱤᱱᱟᱹᱜ ᱤᱭᱟᱹ, ᱮᱠᱫᱚᱢ ᱛᱟᱦᱮᱸ ᱜᱮ ᱵᱟᱝ ᱥᱟᱱᱟᱭᱮᱭᱟ, ᱥᱩᱫᱷᱩᱭ ᱪᱮᱪᱟᱜᱼᱟ᱾ ᱳᱭ ᱡᱚᱱᱱᱚ ᱚᱸᱰᱮ ᱜᱮ ᱫᱩᱲᱩᱵ ᱠᱟᱛᱮ ᱩᱱᱤ ᱠᱚᱭᱚᱜ ᱠᱟᱜᱼᱟᱭ᱾